ᱪᱮᱫ ᱵᱮᱵᱚᱥᱛᱷᱟ ᱠᱟᱱᱟ ᱱᱚᱣᱟ ᱫᱚ? ᱦᱮᱸ? ᱮᱢᱵᱩᱞᱮᱱᱥ ᱵᱟᱞᱮ ᱧᱟᱢ ᱠᱷᱟᱹᱛᱤᱨ ᱛᱮᱜᱮ ᱛᱚ ᱱᱚᱣᱟ ᱠᱚᱫᱚ ᱦᱩᱭᱱᱟ, ᱵᱟᱠᱷᱟᱡ ᱫᱚ ᱱᱤᱛᱚᱜ ᱟᱞᱮ ᱨᱮᱱ ᱜᱚᱲᱚᱢ ᱦᱟᱲᱟᱢ ᱮ ᱛᱟᱦᱮᱸ ᱠᱚᱜᱼᱟ ᱥᱮ ᱵᱟᱝ? ᱡᱟᱢᱛᱟᱲᱟ ᱠᱷᱚᱱ ᱢᱤᱫ ᱢᱟᱨᱟᱝ ᱫᱩᱠ ᱠᱷᱚᱵᱚᱨ᱾ ᱯᱚᱨᱤᱵᱟᱨᱟᱜ ᱢᱟᱨᱟᱝ ᱚᱵᱷᱤᱡᱳᱜᱽ, ᱮᱢᱵᱩᱞᱮᱱᱥ ᱵᱟᱝᱛᱮ ᱵᱚᱸᱜᱟ ᱛᱟᱞᱟᱭᱮᱱᱟᱭ ᱢᱤᱫ ᱥᱟᱱᱛᱟᱲ ᱡᱩᱣᱟᱹᱱ᱾ 108 ᱮᱢᱵᱩᱞᱮᱱᱥ ᱨᱮ ᱵᱟᱨ ᱵᱟᱨ ᱯᱷᱳᱱ ᱛᱟᱭᱚᱢ ᱦᱚᱸ ᱵᱟᱝ ᱠᱚ ᱨᱟᱠᱟᱵ ᱞᱮᱫᱟ᱾ ᱛᱤᱪᱷᱚ ᱵᱮᱵᱚᱥᱛᱷᱟ ᱤᱫᱤ ᱠᱟᱛᱮ ᱨᱟᱠᱟᱵᱚᱜ ᱠᱟᱱᱟ ᱢᱟᱨᱟᱝ ᱠᱩᱠᱞᱤ᱾ ᱡᱷᱟᱲᱠᱷᱚᱸᱰ ᱯᱚᱱᱚᱛ ᱨᱮᱭᱟᱜ ᱡᱟᱢᱛᱟᱲᱟ ᱦᱚᱱᱚᱛ ᱨᱮᱭᱟᱜ ᱜᱳᱯᱟᱞᱯᱩᱨ ᱯᱚᱧᱪᱟᱭᱮᱛ ᱨᱮᱭᱟᱜ ᱥᱟᱦᱟᱨᱵᱮᱰᱟ ᱴᱚᱞᱟ ᱨᱤᱱᱤᱡ ᱢᱩᱱᱩ ᱴᱩᱰᱩ ᱦᱚᱞᱟ ᱟᱹᱭᱩᱵ ᱵᱮᱨ ᱟᱪᱠᱟ ᱦᱚᱲᱢᱚ ᱵᱟᱹᱲᱤᱡ ᱮᱱ ᱛᱟᱭᱟ, ᱡᱟᱦᱟᱸ ᱵᱟᱹᱲᱤᱡ ᱧᱮᱞ ᱠᱟᱛᱮ ᱟᱠᱚ ᱯᱚᱨᱤᱵᱟᱨᱟᱜ ᱠᱟᱛᱷᱟ ᱞᱮᱠᱟᱛᱮ ᱡᱮ 108 ᱨᱮ ᱵᱟᱨ ᱵᱟᱨ ᱯᱷᱳᱱᱮᱫ ᱠᱟᱱ ᱛᱟᱦᱮᱱᱟ ᱠᱚ ᱮᱢᱵᱩᱞᱮᱱᱥ ᱞᱟᱹᱜᱤᱫ ᱛᱮ, ᱢᱮᱱᱠᱷᱟᱱ ᱵᱟᱝ ᱞᱟᱜᱟᱜ ᱠᱟᱱ ᱛᱟᱦᱮᱱᱟ ᱟᱨ ᱞᱟᱜᱟ ᱛᱟᱭᱚᱢ ᱦᱚᱸ ᱡᱟᱦᱟᱸ ᱞᱮᱠᱟᱱᱟᱜ ᱨᱮᱥᱯᱚᱱᱥ ᱵᱟᱝ ᱧᱟᱢ ᱞᱮᱱᱟ᱾ ᱤᱱᱟᱹ ᱛᱟᱭᱚᱢ ᱢᱚᱡᱽᱵᱩᱨ ᱛᱮ ᱚᱲᱟᱜ ᱨᱮᱱ ᱦᱚᱲ ᱟᱹᱛᱩ ᱨᱮᱭᱟᱜ ᱜᱮ ᱢᱤᱫᱴᱟᱝ ᱴᱨᱟᱠᱴᱟᱨ ᱨᱮ ᱯᱟᱨᱠᱚᱢ ᱫᱚᱦᱚ ᱠᱟᱛᱮ ᱚᱱᱟ ᱨᱮ ᱞᱟᱫᱮ ᱠᱟᱛᱮ ᱦᱚᱥᱯᱤᱴᱟᱞ ᱠᱚ ᱤᱫᱤ ᱠᱮᱫᱮᱭᱟ᱾ ᱦᱚᱥᱯᱤᱴᱟᱞ ᱤᱫᱤ ᱛᱟᱭᱚᱢ ᱦᱚᱥᱯᱤᱴᱟᱞ ᱨᱮᱜᱮ ᱢᱩᱱᱩ ᱴᱩᱰᱩ ᱫᱚᱭ ᱵᱚᱸᱜᱟ ᱛᱟᱞᱟᱭᱮᱱᱟᱭ᱾ ᱪᱮᱫ ᱠᱚ ᱞᱟᱹᱭ ᱫᱟ ᱟᱠᱚ ᱯᱚᱨᱤᱵᱟᱨ ᱨᱮᱱ ᱦᱚᱲ, ᱟᱸᱡᱚᱢ ᱯᱮ᱾ ᱱᱚᱰᱮ ᱟᱞᱮ ᱨᱮᱱ ᱜᱚᱲᱚᱢᱵᱟ ᱦᱟᱲᱟᱢ ᱞᱮ ᱟᱹᱜᱩ ᱟᱠᱟᱫᱮᱭᱟ᱾ ᱩᱱᱤᱭᱟᱜ ᱟᱪᱟᱱᱟᱠ ᱛᱟᱵᱤᱭᱚᱛ ᱠᱷᱟᱨᱟᱯ ᱮᱱ ᱛᱟᱭᱟ᱾ ᱟᱫᱚ ᱮᱢᱵᱩᱞᱮᱱᱥ ᱨᱮᱞᱮ ᱯᱷᱳᱱ ᱫᱟ 108 ᱨᱮ, ᱞᱟᱦᱟ ᱫᱚ ᱵᱟᱝ ᱞᱟᱜᱟᱜ ᱠᱟᱱᱟ, ᱵᱟᱝ ᱞᱟᱜᱟᱜ ᱠᱟᱱᱟ᱾ ᱩᱥᱠᱮ ᱵᱟᱫ ᱡᱟᱵ ᱞᱟᱜᱟᱣ ᱮᱱᱟ, ᱞᱟᱜᱟᱣ ᱮᱱᱟ ᱛᱚ ᱚᱠᱚᱭ ᱦᱚᱸ ᱵᱟᱠᱚ ᱨᱟᱠᱟᱵ ᱞᱮᱫᱟ ᱠᱚ᱾ ᱟᱨ ᱵᱟᱠᱚ ᱨᱟᱠᱟᱵ ᱞᱮᱫᱟ, ᱚᱱᱟᱛᱮ ᱞᱮᱴ ᱪᱟᱞᱟᱜ ᱠᱟᱱᱟ, ᱞᱮᱴ ᱪᱟᱞᱟᱜ ᱠᱟᱱᱟ, ᱛᱚ ᱜᱟᱹᱰᱤ ᱦᱚᱸ ᱵᱟᱝ ᱧᱟᱢᱚᱜ ᱠᱟᱱᱟ᱾ ᱟᱨ ᱟᱞᱮ ᱥᱮᱱᱟᱜ ᱨᱟᱥᱛᱟ ᱦᱚᱸ ᱤᱱᱟᱹᱜ ᱠᱷᱟᱨᱟᱯᱟ ᱡᱮ ᱜᱟᱹᱰᱤ ᱟᱹᱜᱩ ᱜᱮ ᱵᱟᱝ ᱠᱚ ᱟᱹᱜᱩ ᱞᱟᱹᱜᱤᱫᱚᱜᱼᱟ ᱠᱚ᱾ ᱚᱱᱟ ᱞᱟᱹᱜᱤᱫ ᱚᱱᱟ ᱴᱨᱟᱠᱴᱟᱨ ᱛᱟᱦᱮᱸ ᱞᱮᱱᱟ, ᱠᱚᱲᱟᱭ ᱠᱟᱹᱢᱤ ᱛᱟᱞᱮᱭᱟ, ᱚᱱᱟ ᱴᱨᱟᱠᱴᱟᱨ ᱛᱮᱜᱮ ᱞᱮ ᱟᱹᱜᱩ ᱠᱮᱫᱮᱭᱟᱞᱮ, ᱡᱟᱦᱟᱸ ᱞᱮᱠᱟ ᱠᱟᱛᱮ ᱟᱹᱜᱩ ᱠᱮᱫᱮᱭᱟᱞᱮ᱾ ᱠᱷᱟᱱ ᱱᱚᱰᱮ ᱰᱚᱠᱴᱚᱨ ᱡᱚᱵᱟᱵ ᱠᱮᱫᱟ, ᱢᱮᱱ ᱠᱮᱫᱟᱭ, "ᱞᱟᱦᱟ ᱧᱚᱜ ᱨᱮᱯᱮ ᱟᱹᱜᱩ ᱞᱮ ᱠᱷᱟᱡ ᱵᱟᱭ ᱱᱚᱝᱠᱟ ᱠᱚᱜᱼᱟ᱾" ᱛᱚ ᱪᱮᱫ ᱵᱮᱵᱚᱥᱛᱷᱟ ᱠᱟᱱᱟ ᱱᱚᱣᱟ ᱫᱚ? ᱦᱮᱸ? ᱱᱩᱭ ᱮᱢᱵᱩᱞᱮᱱᱥ ᱵᱟᱞᱮ ᱧᱟᱢ ᱠᱷᱟᱹᱛᱤᱨ ᱛᱮᱜᱮ ᱛᱚ ᱱᱚᱣᱟ ᱠᱚᱫᱚ ᱦᱩᱭᱱᱟ, ᱵᱟᱠᱷᱟᱡ ᱫᱚ ᱱᱤᱛᱚᱜ ᱟᱞᱮ ᱨᱮᱱ ᱜᱚᱲᱚᱢ ᱦᱟᱲᱟᱢ ᱮ ᱛᱟᱦᱮᱸ ᱠᱚᱜᱼᱟ ᱥᱮ ᱵᱟᱝ? ᱥᱣᱟᱥᱛᱷ ᱢᱚᱱᱛᱨᱤ ᱠᱟᱱᱟᱭ ᱱᱩᱭ ᱡᱟᱢᱛᱟᱲᱟ ᱨᱮᱱ, ᱞᱮᱠᱤᱱ ᱟᱞᱮ ᱥᱩᱵᱤᱫᱷᱟ ᱜᱮ ᱵᱟᱞᱮ ᱧᱟᱢ ᱫᱟ, ᱛᱚ ᱪᱮᱫ ᱟᱫᱚ? ᱟᱸᱡᱚᱢ ᱠᱮᱫᱟ ᱯᱮ ᱯᱚᱨᱤᱵᱟᱨ ᱦᱚᱲ ᱠᱚᱣᱟᱜ ᱡᱟᱦᱟᱸ ᱟᱨᱳᱯ ᱠᱟᱱ ᱛᱟᱠᱚᱣᱟ ᱡᱮ ᱟᱞᱮ ᱮᱢᱵᱩᱞᱮᱱᱥ ᱞᱮ ᱯᱷᱳᱱᱮᱫ ᱠᱟᱱ ᱛᱟᱦᱮᱱᱟ, ᱢᱮᱱᱠᱷᱟᱱ ᱮᱢᱵᱩᱞᱮᱱᱥ ᱵᱟᱝ ᱦᱮᱡ ᱞᱮᱱᱟ, ᱡᱟᱦᱟᱸ ᱠᱷᱟᱹᱛᱤᱨ ᱛᱮ ᱟᱞᱮ ᱢᱚᱡᱽᱵᱩᱨ ᱛᱮ ᱴᱨᱟᱠᱴᱟᱨ ᱦᱚᱛᱮᱡ ᱛᱮ ᱦᱚᱥᱯᱤᱴᱟᱞ ᱛᱮᱞᱮ ᱥᱮᱴᱮᱨ ᱠᱮᱫᱮᱭᱟ, ᱡᱟᱦᱟᱸ ᱛᱟᱭᱚᱢ ᱰᱚᱠᱴᱚᱨ ᱞᱟᱹᱭ ᱠᱮᱫᱟ ᱡᱮ ᱱᱩᱭ ᱫᱚ ᱵᱚᱸᱜᱟ ᱛᱟᱞᱟᱣ ᱠᱟᱱᱟᱭ᱾ ᱱᱚᱣᱟ ᱥᱟᱶᱛᱮ ᱟᱨ ᱢᱤᱫ ᱜᱚᱜᱚ ᱦᱚᱲᱟᱜ ᱠᱟᱛᱷᱟ ᱟᱸᱡᱚᱢ ᱯᱮ, ᱡᱟᱦᱟᱸᱭ ᱫᱚ ᱚᱱᱟ ᱴᱚᱞᱟ ᱨᱮᱱ ᱥᱟᱹᱭᱟ ᱠᱟᱱᱟᱭ᱾ ᱱᱚᱸᱰᱮ ᱫᱚ ᱵᱷᱤᱲ ᱢᱮᱱᱟᱜ ᱞᱮᱭᱟ, ᱱᱚᱸᱰᱮ ᱫᱚ ᱢᱟᱹᱨᱤᱪ ᱞᱮ ᱟᱹᱜᱩ ᱟᱠᱟᱫᱮᱭᱟ᱾ ᱟᱫᱚ ᱮᱢᱵᱩᱞᱮᱱᱥ ᱞᱮ ᱠᱚᱞ ᱞᱮᱫᱟ, ᱟᱫᱚ ᱠᱚᱞ ᱠᱟᱛᱮ ᱦᱚᱸ ᱮᱢᱵᱩᱞᱮᱱᱥ ᱵᱟᱠᱚ ᱨᱟᱠᱟᱵ ᱞᱮᱫᱟ᱾ ᱟᱫᱚ ᱚᱱᱟ ᱠᱟᱨᱚᱱ ᱛᱮ ᱵᱚᱞᱮ ᱴᱨᱟᱠᱴᱚᱨ ᱛᱮᱞᱮ ᱟᱹᱜᱩ ᱠᱮᱫᱮᱭᱟ, ᱴᱨᱟᱠᱴᱚᱨ ᱨᱮ ᱟᱨ ᱵᱚᱞᱮ ᱯᱟᱨᱠᱚᱢ ᱨᱮ ᱞᱟᱫᱮ ᱠᱟᱛᱮ ᱞᱮ ᱟᱹᱜᱩ ᱠᱮᱫᱮᱭᱟ᱾ ᱟᱫᱚ ᱟᱹᱜᱩ ᱠᱟᱛᱮ ᱦᱚᱸ ᱱᱚᱸᱰᱮ ᱥᱚᱢᱚᱭ ᱵᱟᱝ, ᱞᱟᱦᱟᱨᱮ ᱵᱟᱞᱮ ᱟᱹᱜᱩ ᱞᱮᱫᱮᱭᱟ, ᱚᱱᱟ ᱤᱭᱟᱹᱛᱮ ᱵᱚᱞᱮ ᱵᱟᱭ ᱵᱟᱧᱪᱟᱣ ᱞᱮᱱᱟ ᱵᱚᱞᱮ᱾ ᱟᱨ ᱮᱢᱵᱩᱞᱮᱱᱥ ᱫᱚ ᱛᱤᱱ ᱠᱷᱚᱱ ᱯᱮ ᱠᱚᱞ ᱟᱭ ᱠᱟᱱ ᱛᱟᱦᱮᱱᱟ? ᱮᱢᱵᱩᱞᱮᱱᱥ ᱫᱚ 8:46 ᱨᱮᱞᱮ ᱠᱚᱞ ᱞᱮᱫᱟ᱾ ᱯᱨᱚᱛᱷᱚᱢ ᱦᱤᱡᱩᱜ ᱥᱚᱢᱚᱭ? ᱦᱮᱸ, ᱟᱫᱚ ᱵᱟᱠᱚ ᱨᱟᱠᱟᱵ ᱮᱫ ᱠᱟᱱᱛᱮ ᱟᱫᱚ ᱚᱱᱛᱮ ᱱᱚᱣᱟ ᱛᱮᱞᱮ ᱟᱹᱜᱩ ᱠᱮᱫᱮᱭᱟ ᱟᱫᱚ᱾ ᱢᱮᱱ ᱜᱟᱱᱚᱜᱼᱟ ᱡᱮ ᱡᱷᱟᱲᱠᱷᱚᱸᱰ ᱯᱚᱱᱚᱛ ᱨᱮᱭᱟᱜ ᱱᱚᱣᱟ ᱡᱟᱢᱛᱟᱲᱟ ᱡᱤᱞᱟ ᱠᱷᱚᱱ ᱜᱮ ᱡᱷᱟᱲᱠᱷᱚᱸᱰ ᱯᱚᱱᱚᱛ ᱨᱤᱱᱤᱡ ᱛᱤᱠᱪᱷᱟᱹ ᱢᱚᱱᱛᱨᱤ ᱢᱮᱱᱟᱭᱟ, ᱡᱟᱦᱟᱸᱭᱟᱜ ᱧᱩᱛᱩᱢ ᱠᱟᱱᱟ ᱰᱚᱠᱴᱚᱨ ᱤᱨᱯᱷᱟᱱ ᱟᱱᱥᱟᱨᱤ᱾ ᱤᱨᱯᱷᱟᱱ ᱟᱱᱥᱟᱨᱤ ᱫᱚ ᱥᱳᱥᱟᱞ ᱢᱤᱰᱤᱭᱟ ᱨᱮ ᱦᱟᱨ ᱴᱟᱭᱤᱢ ᱮᱠᱴᱤᱵᱷ ᱮ ᱛᱟᱦᱮᱱᱟᱭ, ᱢᱮᱱᱠᱷᱟᱱ ᱛᱤᱠᱪᱷᱟᱹ ᱵᱮᱵᱚᱥᱛᱷᱟ ᱤᱫᱤ ᱠᱟᱛᱮ ᱵᱟᱨ ᱵᱟᱨ ᱜᱮ ᱰᱚᱠᱴᱚᱨ ᱤᱨᱯᱷᱟᱱ ᱟᱱᱥᱟᱨᱤᱭᱟᱜ ᱧᱩᱛᱩᱢ ᱦᱤᱡᱩᱜ ᱛᱟᱭᱟ, ᱪᱮᱫᱟᱜ ᱥᱮ ᱵᱟᱨ ᱵᱟᱨ ᱢᱤᱫ ᱜᱮ ᱧᱮᱞᱚᱜᱚᱜᱼᱟ ᱱᱚᱣᱟ ᱛᱤᱠᱪᱷᱟᱹ ᱵᱮᱵᱚᱥᱛᱷᱟ ᱤᱫᱤ ᱠᱟᱛᱮ᱾ ᱤᱨᱯᱷᱟᱱ ᱟᱱᱥᱟᱨᱤ ᱫᱚ ᱵᱟᱨ ᱵᱟᱨ ᱞᱟᱹᱭᱚᱜᱚᱜᱼᱟ ᱡᱮ ᱤᱧ ᱫᱚ ᱟᱹᱫᱤᱵᱟᱹᱥᱤ ᱠᱚᱨᱮᱱ ᱱᱤᱡᱮᱨ ᱦᱚᱲ ᱠᱟᱹᱱᱟᱹᱧ, ᱢᱮᱱᱠᱷᱟᱱ ᱪᱮᱫᱟᱜ ᱱᱤᱡᱮᱨ ᱦᱚᱲ ᱛᱟᱦᱮᱱ ᱛᱩᱞᱩᱡ ᱛᱮ ᱱᱤᱡᱮᱨ ᱦᱚᱲ ᱜᱮᱠᱚ ᱵᱚᱸᱜᱟ ᱛᱟᱞᱟᱜ ᱠᱟᱱᱟ? ᱱᱩᱭ ᱡᱟᱦᱟᱸᱭ ᱥᱟᱦᱟᱨᱵᱮᱰᱟ ᱨᱤᱱᱤᱡ ᱢᱚᱱᱩ ᱴᱩᱰᱩ ᱱᱤᱛ ᱱᱚᱣᱟ ᱫᱷᱟᱹᱨᱛᱤ ᱯᱩᱨᱤ ᱨᱮ ᱵᱟᱹᱱᱩᱭᱟ᱾ ᱪᱮᱫ ᱱᱚᱣᱟ ᱡᱤᱣᱤ ᱱᱤᱛ ᱨᱩᱣᱟᱹᱲ ᱫᱟᱲᱮᱭᱟᱜᱼᱟᱭ ᱰᱚᱠᱴᱚᱨ ᱤᱨᱯᱷᱟᱱ ᱟᱱᱥᱟᱨᱤ? ᱛᱤᱠᱪᱷᱟᱹ ᱢᱚᱱᱛᱨᱤ ᱵᱮᱱᱟᱣ ᱠᱟᱱᱟᱭ, ᱢᱮᱱᱠᱷᱟᱱ ᱛᱤᱠᱪᱷᱟᱹ ᱵᱮᱵᱚᱥᱛᱷᱟ ᱤᱫᱤ ᱠᱟᱛᱮ ᱪᱮᱫᱟᱜ ᱵᱟᱨ ᱵᱟᱨ ᱱᱚᱝᱠᱟᱱᱟᱜ ᱠᱩᱠᱞᱤ ᱨᱟᱠᱟᱵ ᱦᱚᱪᱚᱜ ᱠᱟᱱᱟᱭ ᱱᱩᱭ ᱤᱨᱯᱷᱟᱱ ᱟᱱᱥᱟᱨᱤ? ᱟᱯᱮ ᱯᱮ ᱧᱮᱞ ᱫᱟᱲᱮᱭᱟᱜ ᱠᱟᱱᱟ ᱡᱮ ᱥᱚᱫᱚᱨ ᱦᱚᱥᱯᱤᱴᱟᱞ ᱥᱟᱢᱟᱝ ᱨᱮ ᱱᱩᱠᱩ ᱯᱚᱨᱤᱵᱟᱨ ᱨᱮᱱ ᱦᱚᱲ ᱨᱮᱦᱲᱟ ᱨᱮᱠᱚ ᱫᱩᱲᱩᱵ ᱞᱮᱱᱟ ᱟᱨ ᱥᱤᱥᱴᱮᱢ ᱤᱫᱤ ᱠᱟᱛᱮ ᱵᱟᱨ ᱵᱟᱨ ᱠᱩᱠᱞᱤ ᱠᱚ ᱨᱟᱠᱟᱵ ᱟᱠᱟᱫᱟ᱾ ᱤᱱᱟᱹ ᱛᱟᱭᱚᱢ ᱯᱚᱨᱤᱵᱟᱨ ᱥᱩᱛᱨᱚ ᱞᱮᱠᱟᱛᱮ ᱱᱚᱣᱟ ᱵᱟᱲᱟᱭ ᱧᱟᱢ ᱟᱠᱟᱱᱟ ᱡᱮ ᱧᱤᱫᱟᱹ ᱜᱮ ᱰᱚᱠᱴᱚᱨ ᱤᱨᱯᱷᱟᱱ ᱟᱱᱥᱟᱨᱤ ᱱᱩᱠᱩ ᱯᱚᱨᱤᱵᱟᱨ ᱨᱮᱱ ᱦᱚᱲ ᱠᱚ ᱥᱟᱞᱟᱜ ᱯᱷᱳᱱ ᱛᱮ ᱨᱚᱯᱚᱲ ᱟᱠᱟᱱᱟᱭ ᱟᱨ ᱱᱩᱠᱩ ᱯᱚᱨᱤᱵᱟᱨ ᱴᱷᱮᱱ ᱛᱤᱦᱤᱧ ᱪᱟᱞᱟᱜ ᱨᱮᱭᱟᱜ ᱦᱚᱸ ᱠᱟᱛᱷᱟᱭ ᱞᱟᱹᱭ ᱟᱠᱟᱫ ᱛᱟᱦᱮᱱᱟᱭ᱾ ᱡᱟᱢᱛᱟᱲᱟ ᱠᱷᱚᱱ ᱚᱥᱳᱠ ᱴᱩᱰᱩᱣᱟᱜ ᱨᱤᱯᱳᱨᱴ, ᱴᱨᱟᱭᱤᱵᱽ ᱴᱤᱵᱷᱤ᱾